ᱛᱮᱦᱮᱧ ᱱᱚᱰᱮ ᱵᱤᱫᱩ ᱪᱟᱸᱫᱟᱱ ᱜᱟᱭᱟᱱ ᱯᱚᱛᱚᱵ ᱨᱮᱱᱟᱜ 35 ᱡᱚᱠᱷᱮᱡ ᱟᱨ 36 ᱡᱚᱠᱷᱮᱡ ᱵᱚᱱ ᱧᱮᱞᱟ᱾ ᱫᱮᱞᱟ ᱮᱱᱠᱷᱟᱱ 35 ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱢᱟᱱᱜᱟᱲ ᱵᱤᱨ ᱵᱟᱲᱜᱮ ᱫᱩᱣᱟᱹᱨ ᱥᱟᱢᱟᱝ ᱨᱮ ᱢᱤᱫ ᱦᱚᱲ ᱥᱚᱨᱮᱱᱮ ᱛᱤᱸᱜᱩ ᱟᱠᱟᱱᱟ᱾ ᱟᱫᱚ ᱧᱮᱯᱮᱫ ᱨᱩ ᱟᱸᱡᱚᱢᱮᱱᱟ᱾ ᱤᱱᱟᱹ ᱛᱟᱭᱚᱢ ᱦᱚᱲ ᱠᱚ ᱚᱸᱰᱮ ᱠᱚ ᱥᱮᱴᱮᱨᱮᱱᱟ᱾ ᱢᱤᱫ ᱢᱚᱦᱰᱟ ᱛᱮᱠᱚ ᱛᱤᱸᱜᱩᱭᱮᱱᱟ᱾ ᱨᱩ ᱫᱚ ᱚᱱᱠᱟ ᱜᱮ ᱥᱟᱰᱮ ᱠᱟᱱᱟ᱾ ᱦᱚᱲ ᱠᱚ ᱨᱩ ᱠᱚ ᱞᱩᱦᱩᱠᱟᱜ ᱠᱟᱱᱟ᱾ ᱟᱫᱚ ᱢᱟᱹᱡᱷᱤ ᱟᱨ ᱜᱚᱰᱮᱛ ᱛᱤᱠᱤᱱ ᱦᱚᱸᱠᱤᱱ ᱦᱮᱡ ᱮᱱᱟ᱾ ᱵᱤᱫᱩ ᱟᱨ ᱱᱟᱭᱱᱚ ᱟᱨ ᱠᱩᱲᱤ ᱠᱚᱦᱚᱸ ᱠᱚ ᱦᱮᱡ ᱮᱱᱟ᱾ ᱢᱟᱹᱡᱷᱤ ᱛᱤᱭ ᱛᱩᱞ ᱜᱚᱫ ᱠᱮᱜᱼᱟ, ᱨᱩ ᱠᱚ ᱛᱷᱤᱨ ᱜᱚᱫ ᱠᱮᱜᱼᱟ᱾ ᱨᱟᱡᱽᱢᱟᱞ, ᱦᱮᱞᱟ, ᱡᱟᱶᱟᱭ ᱜᱚᱢᱠᱮ ᱡᱚᱛᱚ ᱦᱚᱲᱛᱮ ᱡᱤᱛᱞᱟᱹᱭ, ᱚᱱᱠᱟ ᱜᱮ ᱢᱟᱱᱜᱟᱲ ᱠᱚ ᱡᱤᱛᱞᱟᱹᱭ᱾ ᱵᱤᱫᱩ, ᱦᱮᱞᱟ, ᱢᱟᱹᱡᱷᱤ ᱵᱟᱵᱟ ᱡᱚᱛᱚ ᱦᱚᱲᱛᱮ ᱡᱤᱛᱞᱟᱹᱭ, ᱚᱱᱠᱟ ᱜᱮ ᱢᱟᱱᱜᱟᱲ ᱠᱚ ᱡᱤᱛᱞᱟᱹᱭ᱾ ᱨᱟᱡᱽᱢᱟᱞ, ᱵᱤᱨ ᱠᱚ ᱵᱟᱰᱟᱭ ᱜᱮᱭᱟ ᱯᱮ, ᱪᱟᱹᱭᱜᱟᱲ ᱦᱚᱲ ᱫᱚ ᱟᱵᱚᱨᱤᱱ ᱵᱟᱹᱭᱨᱤ᱾ ᱩᱱᱠᱩ ᱟᱵᱚ ᱠᱚ ᱞᱮᱠᱲᱮ ᱮᱫ ᱵᱚᱱᱟ, ᱦᱚᱲ ᱢᱮᱱᱛᱮ ᱦᱚᱲ ᱦᱚᱸ ᱵᱟᱠᱚ ᱢᱮᱛᱟ ᱵᱚᱱ ᱠᱟᱱᱟ᱾ ᱟᱹᱰᱤ ᱫᱚᱲ ᱠᱚ ᱜᱚᱨᱚᱵᱽ ᱡᱚᱝ ᱠᱟᱱᱟ᱾ ᱩᱱᱠᱩ ᱦᱟᱹᱨ ᱠᱚ ᱞᱟᱹᱜᱤᱫ ᱜᱮ ᱟᱵᱚ ᱵᱚ ᱚᱰᱚᱠ ᱟᱠᱟᱱᱟ᱾ ᱟᱵᱚᱭᱤᱡ ᱡᱟᱶᱟᱭ ᱜᱚᱢᱠᱮ ᱟᱵᱚᱭ ᱥᱟᱨ ᱥᱟᱹᱜᱩᱱ ᱟᱵᱚᱱᱟ᱾ ᱪᱟᱹᱭᱜᱟᱲ ᱦᱚᱲ ᱵᱚ ᱪᱷᱤᱢ ᱪᱷᱤᱛᱤᱨ ᱜᱚᱫ ᱠᱟᱠᱚᱣᱟ᱾ ᱪᱟᱹᱭᱜᱟᱲ ᱦᱚᱸᱵᱚ ᱪᱟᱯᱟᱲ ᱜᱚᱫ ᱠᱟᱜᱼᱟ᱾ ᱟᱵᱚ ᱪᱤᱞᱤ ᱦᱚᱸ ᱵᱟᱠᱚ ᱫᱟᱲᱮᱭᱟᱵᱚᱱᱟ᱾ ᱵᱤᱨ ᱠᱚ ᱨᱩ ᱟᱛᱮ, ᱡᱤᱛᱞᱟᱹᱭ ᱡᱟᱶᱟᱭ ᱜᱚᱢᱠᱮ ᱡᱤᱛᱞᱟᱹᱭ, ᱡᱤᱛᱞᱟᱹᱭ ᱢᱟᱹᱡᱷᱤ ᱜᱚᱢᱠᱮ ᱡᱤᱛᱞᱟᱹᱭ, ᱡᱤᱛᱞᱟᱹᱭ ᱢᱟᱱᱜᱟᱲ ᱠᱚ ᱡᱤᱛᱞᱟᱹᱭ᱾ ᱨᱟᱡᱽᱢᱟᱞ, ᱵᱤᱨ ᱠᱚ, ᱚᱱᱟ ᱞᱟᱹᱜᱤᱫ ᱡᱟᱶᱟᱭ ᱜᱚᱢᱠᱮ ᱥᱤᱸᱫᱩᱨᱤᱧ ᱪᱟᱞᱟᱭ ᱠᱟᱱᱟ᱾ ᱡᱟᱶᱟᱭ ᱜᱚᱢᱠᱮ ᱱᱮ ᱪᱟᱞ᱾ ᱥᱩᱠ ᱛᱮ ᱥᱟᱶᱟᱨ ᱛᱮ ᱵᱟᱲᱮ ᱟᱛᱟᱝ ᱠᱟᱜ ᱵᱤᱱ᱾ ᱡᱟᱸᱜᱮ ᱫᱟᱨᱟᱢ ᱪᱮᱫ ᱦᱚᱸ ᱟᱞᱚ ᱵᱚ ᱧᱟᱢ ᱢᱟ᱾ ᱟᱞᱜᱟ ᱛᱮ ᱵᱟᱲᱮ ᱟᱵᱚᱣᱟᱜ ᱡᱤᱛ ᱦᱩᱭᱩᱜ ᱢᱟ᱾ ᱦᱚᱲ ᱠᱚ ᱨᱩ ᱟᱛᱮ, ᱡᱤᱛᱞᱟᱹᱭ ᱡᱟᱶᱟᱭ ᱜᱚᱢᱠᱮ ᱡᱤᱛᱞᱟᱹᱭ, ᱡᱤᱛᱞᱟᱹᱭ ᱢᱟᱹᱡᱷᱤ ᱜᱚᱢᱠᱮ ᱡᱤᱛᱞᱟᱹᱭ, ᱡᱤᱛᱞᱟᱹᱭ ᱢᱟᱱᱜᱟᱲ ᱦᱚᱲ ᱠᱚ ᱡᱤᱛᱞᱟᱹᱭ᱾ ᱵᱤᱫᱩ, ᱵᱟᱵᱟ ᱠᱚ, ᱤᱧ ᱟᱯᱮᱭᱟᱜ ᱡᱚᱛᱚᱱ ᱨᱮ ᱢᱤᱱᱟᱹᱧᱟ᱾ ᱟᱯᱮ ᱞᱟᱹᱜᱤᱫ ᱪᱮᱫ ᱞᱮᱠᱟᱧ ᱱᱟᱭᱠᱟ ᱚᱱᱟᱧ ᱵᱷᱟᱵᱽᱱᱟ ᱞᱮᱱ ᱛᱟᱦᱮᱸ ᱠᱟᱱᱟ᱾ ᱛᱮᱦᱮᱧ ᱛᱟᱠᱤᱧ ᱧᱟᱢ ᱠᱮᱜᱼᱟ᱾ ᱚᱱᱟ ᱠᱟᱹᱢᱤ ᱞᱟᱹᱜᱤᱫ ᱥᱤᱸᱫᱩᱨᱤᱧ ᱟᱛᱟᱝ ᱠᱮᱜᱼᱟ᱾ ᱨᱟᱹᱥᱠᱟᱹ ᱥᱮᱞᱮᱫ ᱱᱚᱣᱟ ᱠᱟᱹᱢᱤ ᱫᱚᱧ ᱠᱟᱹᱭ ᱠᱟᱜᱼᱟ᱾ ᱵᱚᱸᱜᱟ ᱵᱩᱨᱩ ᱠᱚ ᱵᱮᱸᱜᱮᱫ ᱟᱵᱚᱱᱟ, ᱟᱵᱚᱣᱟᱜ ᱡᱤᱛ ᱦᱩᱭᱩᱜᱼᱟ᱾ ᱫᱮᱞᱟ ᱵᱚᱱ ᱨᱟᱹᱥᱠᱟᱹ ᱛᱮ ᱵᱟᱲᱮ ᱞᱚᱠᱟ ᱥᱮᱱᱚᱜ ᱯᱮ᱾ ᱦᱚᱲ ᱠᱚ ᱛᱩᱯᱩᱫ ᱨᱩᱠᱚ ᱨᱩ ᱜᱚᱫ ᱠᱟᱫᱼᱟ᱾ ᱱᱟᱭᱱᱚ ᱵᱤᱫᱩ ᱵᱟᱦᱟ ᱦᱤᱥᱤ ᱨᱮ ᱦᱚᱨᱚᱜ ᱟᱫᱮᱭᱟ᱾ ᱥᱚᱨᱮᱱ ᱠᱚ, ᱡᱤᱛᱞᱟᱹᱭ ᱡᱟᱶᱟᱭ ᱜᱚᱢᱠᱮ ᱡᱤᱛᱞᱟᱹᱭ, ᱡᱤᱛᱞᱟᱹᱭ ᱢᱟᱹᱡᱷᱤ ᱜᱚᱢᱠᱮ ᱡᱤᱛᱞᱟᱹᱭ, ᱡᱤᱛᱞᱟᱹᱭ ᱢᱟᱱᱜᱟᱲ ᱠᱚ ᱡᱤᱛᱞᱟᱹᱭ᱾ ᱟᱫᱚ ᱨᱩ ᱛᱟᱲ ᱞᱮᱵᱮᱫ ᱟᱛᱮ ᱠᱚ ᱦᱮᱞᱟᱣᱮᱱᱟ᱾ ᱟᱫᱚ ᱛᱟᱭᱚᱢ ᱛᱮᱫᱚ ᱵᱤᱫᱩ, ᱱᱟᱭᱱᱚ ᱟᱨ ᱠᱩᱲᱤ ᱠᱚ ᱛᱟᱲᱟᱢ ᱠᱮᱜᱼᱟ᱾ ᱱᱤᱭᱟᱹ ᱛᱟᱭᱚᱢ ᱵᱚ ᱧᱮᱞᱟ 36 ᱡᱚᱠᱷᱮᱡ᱾ ᱱᱚᱣᱟ ᱨᱮ ᱚᱞ ᱟᱠᱟᱱᱟ, ᱪᱟᱹᱭᱜᱟᱲ ᱟᱠᱷᱲᱟ ᱨᱮ ᱠᱟᱞᱭᱟᱱ ᱛᱤᱸᱜᱩ ᱠᱟᱛᱮᱭ ᱩᱭᱦᱟᱹᱨᱚᱜ ᱠᱟᱱᱟ ᱩᱱ ᱡᱚᱦᱚᱜ᱾ ᱠᱟᱞᱭᱟᱱ, ᱟᱫᱚ ᱪᱮᱫ ᱤᱧ ᱪᱤᱠᱟᱹᱭᱟ? ᱵᱤᱫᱩ ᱪᱟᱸᱫᱟᱱ ᱨᱮᱭᱟᱜ ᱠᱟᱛᱷᱟ ᱨᱚᱲ ᱞᱮᱠᱷᱟᱱ ᱜᱮ ᱦᱚᱲ ᱠᱚ ᱜᱩᱥᱟᱹᱵ ᱠᱟᱱᱟ᱾ ᱜᱚᱰᱮᱛ ᱦᱚᱸ ᱟᱞᱚᱢ ᱨᱚᱲ ᱵᱟᱲᱟᱭᱟ ᱢᱮᱱᱛᱮᱭ ᱢᱮᱱᱮᱜᱼᱟ᱾ ᱢᱟᱹᱡᱷᱤ ᱴᱷᱮᱱ ᱦᱚᱸ ᱪᱮᱫ ᱞᱮᱠᱟᱛᱤᱧ ᱥᱮᱱᱚᱜᱼᱟ? ᱵᱟᱝᱟ, ᱦᱚᱲ ᱩᱨᱩᱢ ᱠᱟᱛᱮᱧ ᱢᱮᱱ ᱵᱟᱲᱟ ᱟᱠᱚᱣᱟ᱾ ᱢᱮᱱᱠᱷᱟᱱ ᱩᱱᱠᱩ ᱦᱚᱸ ᱮᱱᱮᱡ ᱜᱮ ᱥᱮᱨᱮᱧ ᱜᱮ ᱫᱚ, ᱡᱮᱢᱚᱱ ᱜᱮ ᱠᱟᱛᱷᱟ ᱠᱟᱛᱷᱟ ᱛᱮ ᱨᱮᱦᱚᱸᱧ ᱨᱚᱲ ᱵᱟᱲᱟ ᱟᱠᱚᱣᱟ᱾ ᱠᱚᱨᱚ, ᱚᱸᱰᱮ ᱥᱮᱴᱮᱨ ᱠᱟᱛᱮ, "ᱟᱢ ᱫᱚ ᱵᱚᱭᱦᱟ ᱚᱠᱟ ᱨᱤᱱᱤᱡ?" ᱠᱟᱞᱭᱟᱱ, "ᱵᱩᱨᱩᱰᱤ ᱨᱤᱱᱤᱡ ᱠᱟᱹᱱᱟᱹᱧ᱾" ᱠᱚᱨᱚ, "ᱟᱫᱚ ᱚᱠᱟ ᱥᱮᱱᱮᱢ ᱦᱮᱡ ᱞᱮᱱᱟ?" ᱠᱟᱞᱭᱟᱱ, "ᱱᱚᱰᱮ ᱜᱮ ᱵᱚᱭᱦᱟ, ᱮᱱᱮᱡ ᱧᱮᱧᱮᱞ ᱜᱮ᱾ ᱱᱚᱣᱟ ᱜᱮ ᱪᱮ ᱟᱠᱷᱲᱟ ᱫᱚ?" ᱠᱚᱨᱚ, "ᱦᱳᱭ, ᱱᱚᱣᱟ ᱜᱮ᱾ ᱮᱱᱮᱡ ᱠᱚᱦᱚᱸ ᱠᱚ ᱦᱤᱡᱩᱜ ᱞᱟᱹᱜᱤᱫ, ᱩᱱᱠᱩ ᱚᱲᱟᱜ ᱠᱚ ᱵᱚᱞᱚ ᱟᱠᱟᱱᱟ᱾" ᱠᱟᱞᱭᱟᱱ, "ᱚᱸᱰᱮ ᱱᱟᱦᱟᱜ ᱠᱚ ᱮᱱᱮᱡᱼᱟ ᱪᱮ?" ᱠᱚᱨᱚ, "ᱮᱱᱮᱡ ᱟᱠᱚ᱾" ᱠᱟᱞᱭᱟᱱ, "ᱯᱮᱴᱮᱡ ᱞᱟᱹᱯᱩᱜ ᱪᱮ?" ᱠᱚᱨᱚ, "ᱦᱳᱭ, ᱦᱚᱞᱟ ᱠᱷᱚᱱ ᱞᱮ ᱪᱷᱩᱴᱟᱹᱣ ᱟᱠᱟᱱᱟ, ᱵᱟᱞᱮ ᱯᱩᱨᱟᱹᱣ ᱟᱠᱟᱫᱼᱟ᱾" ᱠᱟᱞᱭᱟᱱ, "ᱵᱚᱭᱦᱟ, ᱟᱹᱛᱩ ᱦᱚᱸ ᱢᱟᱨᱟᱝ ᱜᱮ ᱫᱚ?" ᱠᱚᱨᱚ, "ᱦᱚᱸᱜᱼᱚ᱾" ᱠᱟᱞᱭᱟᱱ, "ᱟᱨ ᱟᱹᱰᱤ ᱨᱩᱥᱤᱠᱟ ᱟᱹᱛᱩ ᱠᱟᱱᱟ, ᱱᱚᱝᱠᱟᱱ ᱟᱹᱛᱩ ᱫᱚ ᱚᱠᱟ ᱨᱮᱦᱚᱸ ᱵᱟᱹᱱᱩᱜᱼᱟ᱾" ᱠᱚᱨᱚ, "ᱵᱟᱹᱱᱩᱜ ᱟᱱ ᱜᱮᱭᱟ᱾" ᱠᱟᱞᱭᱟᱱ, "ᱡᱚᱛᱚ ᱠᱟᱛᱷᱟ ᱨᱮᱜᱮ ᱵᱩᱜᱤ ᱜᱮᱭᱟ, ᱚᱛ ᱦᱟᱥᱟ ᱦᱚᱸ ᱵᱩᱜᱤ ᱜᱮᱭᱟ, ᱡᱚᱢᱟᱜ ᱧᱩᱣᱟᱜ ᱦᱚᱸ ᱢᱮᱱᱟᱜ ᱜᱮᱭᱟ, ᱦᱚᱲ ᱦᱚᱸᱠᱚ ᱵᱩᱜᱤ ᱜᱮᱭᱟ, ᱟᱫᱚ ᱢᱤᱫᱴᱟᱝ ᱠᱟᱛᱷᱟ ᱨᱮ ᱵᱟᱹᱲᱤᱡ ᱧᱚᱜ ᱟᱠᱟᱱᱟ᱾" ᱠᱚᱨᱚ, "ᱪᱮᱫ ᱞᱮᱠᱟᱱ ᱠᱟᱛᱷᱟ?" ᱠᱟᱞᱭᱟᱱ, "ᱵᱚᱭᱦᱟ, ᱯᱟᱥᱮᱢ ᱟᱹᱲᱤᱥᱚᱜᱼᱟ?" ᱠᱚᱨᱚ, "ᱵᱟᱝᱜᱮ ᱵᱚᱭᱦᱟ, ᱟᱹᱲᱤᱥᱚᱜ ᱠᱟᱛᱷᱟ ᱫᱚ ᱵᱟᱝ ᱠᱟᱱᱟ᱾ ᱚᱱᱠᱟ ᱞᱟᱹᱯᱟᱹᱭ ᱞᱮᱱ ᱮᱱᱟᱝ ᱵᱚᱱ ᱪᱮᱯᱮᱫ ᱠᱟᱱᱟ, ᱵᱟᱝᱠᱷᱟᱱ ᱢᱟ ᱵᱩᱜᱤ ᱵᱟᱹᱲᱤᱡ ᱚᱠᱟ ᱦᱚᱸ ᱵᱟᱵᱚ ᱵᱩᱡᱷᱟᱹᱣ ᱡᱚᱝ ᱫᱚ᱾" ᱠᱟᱞᱭᱟᱱ, "ᱦᱳᱭ, ᱮᱱᱠᱷᱟᱱᱤᱧ ᱞᱟᱹᱭᱟ᱾ ᱟᱵᱚ ᱢᱟᱱᱜᱟᱲ ᱦᱚᱲ ᱴᱷᱮᱱ ᱱᱟᱦᱟᱜ ᱵᱚᱱ ᱞᱮᱠᱲᱮ ᱚᱪᱚᱜ ᱞᱟᱹᱜᱤᱫ ᱵᱟᱨᱭᱟ ᱵᱚᱸᱜᱟ ᱠᱤᱱ ᱚᱯᱮᱞ ᱞᱮᱱᱟ, ᱵᱟᱵᱚ ᱩᱨᱩᱢ ᱞᱮᱫ ᱠᱤᱱᱟ᱾ ᱩᱱᱠᱤᱱ ᱫᱚᱠᱤᱱ ᱧᱤᱨ ᱟᱠᱟᱱᱟ᱾ ᱢᱟᱱᱜᱟᱲ ᱦᱚᱲ ᱛᱟᱹᱦᱩᱸ ᱵᱮᱠ ᱠᱚ ᱧᱟᱢ ᱟᱠᱟᱫᱼᱟ᱾ ᱡᱟᱦᱟᱸ ᱡᱟᱦᱟᱸ ᱫᱚ ᱮᱱᱛᱮ ᱠᱚ ᱰᱟᱹᱝᱨᱤ ᱪᱟᱵᱟᱭᱮᱫ ᱠᱚᱣᱟ᱾ ᱠᱚᱨᱚ, ᱟᱵᱚ ᱪᱟᱹᱭᱜᱟᱲ ᱨᱮ? ᱠᱟᱞᱭᱟᱱ, ᱵᱟᱝᱟ, ᱟᱵᱚ ᱥᱮᱫ ᱢᱟ ᱟᱹᱣᱨᱤ ᱠᱚ ᱵᱚᱞᱚᱱᱟ, ᱚᱱᱟ ᱠᱚᱨᱮ ᱠᱚ ᱵᱚᱞᱚ ᱟᱠᱟᱱᱟ, ᱚᱱᱟ ᱠᱚᱨᱮ᱾ ᱠᱚᱨᱚ, ᱦᱩᱭ ᱫᱟᱲᱮᱭᱟᱜᱼᱟ᱾ ᱮᱛᱮ ᱵᱚᱭᱦᱟ, ᱟᱫᱚ ᱩᱱᱠᱤᱱ ᱵᱚᱸᱜᱟ ᱫᱚ ᱚᱠᱚᱭ ᱛᱤᱠᱤᱱ? ᱠᱟᱞᱭᱟᱱ, ᱵᱟᱰᱟᱭ ᱜᱮᱭᱟ ᱯᱮ᱾ ᱠᱚᱨᱚ, ᱮᱱ ᱨᱮᱦᱚᱸ? ᱠᱟᱞᱭᱟᱱ, ᱩᱱᱠᱤᱱ ᱫᱚ ᱵᱤᱫᱩ ᱟᱨ ᱪᱟᱸᱫᱟᱱ᱾ ᱠᱚᱨᱚ, ᱦᱮᱸ, ᱩᱱᱠᱤᱱ ᱦᱚᱸ ᱵᱚᱸᱜᱟ? ᱵᱚᱭᱦᱟ, ᱱᱚᱝᱠᱟ ᱞᱟᱸᱫᱟ ᱠᱟᱛᱷᱟ ᱟᱞᱚᱢ ᱨᱚᱲᱟ, ᱧᱤᱨ᱾ ᱠᱟᱞᱭᱟᱱ, ᱚᱱᱮ ᱠᱟᱛᱷᱟ ᱢᱟ ᱜᱚᱴᱟ ᱯᱟᱲᱟ ᱜᱮ ᱚᱱᱠᱟᱱ ᱜᱮᱭᱟ, ᱟᱫᱚ ᱪᱮᱫ ᱤᱧ ᱪᱤᱠᱟᱹᱭᱟ? ᱪᱮᱫ ᱞᱮᱠᱟᱧ ᱨᱚᱲ ᱞᱮᱠᱷᱟᱱ ᱦᱚᱲ ᱠᱚ ᱵᱩᱡᱷᱟᱹᱣᱟ? ᱛᱩᱢᱫᱟᱜ ᱨᱩ ᱟᱸᱡᱚᱢᱮᱱᱟ, ᱠᱚᱲᱟ ᱠᱚ ᱠᱩᱲᱤ ᱠᱚ ᱥᱮᱴᱮᱨᱮᱱᱟ᱾ ᱠᱚᱲᱟ ᱠᱚ ᱩᱞᱟᱹᱥᱤ ᱠᱚ ᱨᱩ ᱠᱮᱜᱼᱟ, ᱟᱫᱚ ᱠᱚ ᱥᱮᱨᱮᱧ ᱠᱮᱜᱼᱟ᱾ ᱯᱮᱴᱮᱡ ᱞᱟᱹᱯᱩᱜ᱾ ᱚᱠᱚᱭᱮ ᱵᱟᱦᱟ ᱟᱹᱜᱩ ᱞᱮᱜᱼᱟ ᱟᱵᱚ ᱞᱟᱹᱜᱤᱫ ᱦᱳ, ᱦᱩᱲᱩ ᱢᱟ ᱜᱮᱞᱮ ᱞᱚᱠᱚᱭ ᱞᱚᱠᱚᱭ᱾ ᱜᱟᱹᱭᱮ ᱵᱟᱦᱟ ᱟᱹᱜᱩ ᱞᱮᱜᱼᱟ ᱟᱵᱚ ᱞᱟᱹᱜᱤᱫ ᱦᱳ, ᱦᱩᱲᱩ ᱢᱟ ᱜᱮᱞᱮ, ᱦᱩᱲᱩ ᱢᱟ ᱜᱮᱞᱮ ᱞᱚᱠᱚᱭ ᱞᱚᱠᱚᱭ᱾ ᱠᱩᱲᱤ ᱠᱚ ᱛᱮᱞᱟ ᱜᱚᱫ ᱠᱮᱜᱼᱟ, ᱠᱚᱲᱟ ᱠᱚ ᱩᱞᱟᱹᱥᱤ ᱠᱚ ᱨᱩ ᱠᱟᱛᱮ ᱮᱱᱮᱡ ᱨᱩ ᱠᱚ ᱮᱦᱚᱵ ᱠᱮᱜᱼᱟ᱾ ᱵᱟᱹᱬᱡᱩ, ᱟᱹᱣᱨᱤ ᱞᱟᱹᱦᱩᱫᱚᱜᱼᱟ ᱡᱟᱹᱭ, ᱢᱟ ᱟᱨᱦᱚᱸ ᱦᱟᱱᱛᱮ ᱯᱟᱹᱨᱤ᱾ ᱠᱚᱲᱟ ᱠᱚ ᱩᱞᱟᱹᱥᱤ ᱨᱩ ᱜᱚᱫ ᱠᱟᱛᱮ ᱟᱫᱚ ᱠᱚ ᱥᱮᱨᱮᱧ ᱠᱮᱜᱼᱟ ᱯᱮᱴᱮᱡ ᱞᱟᱹᱯᱩᱜ᱾ ᱠᱚᱲᱟ ᱠᱚᱫᱚ ᱠᱚ ᱥᱮᱭᱟᱱᱟᱱᱟ, ᱦᱟᱛᱟᱣᱟᱱᱟ ᱠᱚ ᱱᱟᱦᱮᱞ ᱟᱨ ᱠᱟᱬᱵᱟ, ᱱᱟᱦᱮᱞ ᱟᱨ ᱠᱟᱬᱵᱟ ᱥᱚᱡᱷᱮ ᱥᱚᱡᱷᱮ᱾ ᱠᱩᱲᱤ ᱠᱚᱫᱚ ᱠᱚ ᱠᱩᱝᱠᱤ ᱜᱮᱭᱟ, ᱦᱟᱛᱟᱣᱟᱱᱟ ᱠᱚ ᱡᱚᱱᱚᱜ ᱟᱨ ᱦᱟᱴᱟᱜ, ᱡᱚᱱᱚᱜ ᱟᱨ ᱦᱟᱴᱟᱜ ᱦᱟᱰᱟᱨ ᱴᱷᱟᱯᱟᱨ᱾ ᱠᱚᱲᱟ ᱠᱚ ᱩᱞᱟᱹᱥᱤ ᱠᱚ ᱨᱩ ᱜᱚᱫ ᱠᱟᱫᱼᱟ, ᱠᱩᱲᱤ ᱠᱚ ᱛᱮᱞᱟ ᱠᱮᱜᱼᱟ᱾ ᱠᱚᱲᱟ ᱠᱚᱫᱚ ᱠᱚ ᱠᱚᱝᱠᱟ ᱜᱮᱭᱟ, ᱦᱟᱛᱟᱣᱟᱱᱟ ᱠᱚ ᱱᱟᱦᱮᱞ ᱟᱨ ᱠᱟᱬᱵᱟ, ᱱᱟᱦᱮᱞ ᱟᱨ ᱠᱟᱬᱵᱟ ᱠᱤᱪᱚ ᱠᱚᱪᱚ᱾ ᱠᱩᱲᱤ ᱠᱚᱫᱚ ᱠᱚ ᱥᱮᱭᱟᱱ ᱜᱮᱭᱟ, ᱦᱟᱛᱟᱣᱟᱱᱟ ᱠᱚ ᱡᱚᱱᱚᱜ ᱟᱨ ᱦᱟᱴᱟᱜ, ᱡᱚᱱᱚᱜ ᱟᱨ ᱦᱟᱴᱟᱜ ᱥᱮᱠᱮᱡ ᱥᱮᱠᱮᱡ᱾ ᱠᱚᱲᱟ ᱠᱚ ᱨᱩ ᱠᱚ ᱮᱦᱚᱵ ᱠᱮᱜᱼᱟ, ᱠᱩᱲᱤ ᱠᱚ ᱮᱱᱮᱡ ᱟᱛᱮ ᱠᱚ ᱥᱮᱨᱮᱧ ᱠᱮᱫᱼᱟ᱾ ᱟᱫᱚ ᱚᱸᱰᱮ ᱠᱷᱚᱱ ᱫᱚᱠᱚ ᱥᱮᱱ ᱤᱫᱤᱭᱮᱱᱟ, ᱟᱠᱷᱲᱟ ᱫᱚ ᱱᱤᱥᱚᱱᱮᱱᱟ᱾ ᱚᱱᱟ ᱚᱠᱛᱚ ᱨᱮ ᱥᱟᱠᱣᱟ ᱥᱟᱰᱮ ᱟᱸᱡᱚᱢᱮᱱᱟ, ᱨᱚᱲ ᱟᱸᱡᱚᱢᱮᱱᱟ᱾ ᱠᱚᱲᱟ ᱠᱚ ᱟᱜ ᱥᱟᱨ ᱟᱛᱮ, "ᱞᱚᱜᱚᱱ ᱚᱰᱚᱠᱚᱜ ᱯᱮ, ᱢᱟᱱᱜᱟᱲ ᱦᱚᱲ ᱧᱮᱧᱮᱫ ᱠᱚ ᱦᱤᱡᱩᱜ ᱠᱟᱱᱟ, ᱥᱚᱸᱜᱷᱟ ᱛᱮᱠᱚ ᱥᱚᱡᱷᱮ ᱟᱠᱟᱱᱟ, ᱟᱹᱰᱤ ᱥᱟᱸᱜᱮ ᱠᱚ ᱦᱤᱡᱩᱜ ᱠᱟᱱᱟ, ᱫᱮᱞᱟ ᱵᱚ ᱞᱚᱜᱚᱱ ᱚᱰᱚᱠᱚᱜ ᱯᱮ᱾" ᱦᱚᱲ ᱠᱚ ᱫᱟᱹᱲ ᱨᱩᱣᱟᱹᱲ ᱠᱟᱛᱮ ᱪᱟᱵᱟ ᱠᱮᱫ ᱵᱚᱱᱟ ᱠᱚ, ᱫᱮᱞᱟ ᱵᱚᱱ, ᱫᱮᱞᱟ ᱵᱚᱱ, ᱟᱜ ᱥᱟᱨ ᱠᱚᱵᱚᱱ ᱧᱟᱢ ᱜᱚᱫᱟ᱾ ᱦᱚᱲ ᱠᱚ ᱦᱟᱱᱛᱮ ᱱᱟᱛᱮ ᱠᱚ ᱫᱟᱹᱲ ᱵᱟᱲᱟᱭ ᱠᱟᱱᱟ᱾ ᱩᱱ ᱡᱚᱦᱚᱜ ᱵᱟᱹᱬᱡᱩ, ᱳᱦᱳ, ᱩᱰᱤ ᱫᱚᱲ ᱠᱚ ᱟᱪᱠᱟ ᱠᱮᱫ ᱵᱚᱱᱟ᱾ ᱠᱚᱨᱚ, ᱟᱜ ᱥᱟᱨ ᱦᱚᱸ ᱚᱠᱟᱭᱮᱱ ᱪᱚ, ᱛᱷᱟᱨ ᱛᱷᱟᱨᱟᱣ ᱜᱤᱧ ᱟᱴᱠᱟᱨᱮᱜᱼᱟ᱾ ᱠᱟᱞᱭᱟᱱ, ᱵᱟᱵᱟ ᱠᱚ, ᱢᱟ ᱞᱚᱜᱚᱱᱚᱜ ᱯᱮ, ᱟᱯᱮ ᱢᱟ ᱮᱱᱮᱡ ᱜᱮ ᱥᱮᱨᱮᱧ ᱜᱮ, ᱥᱤᱞᱟᱹᱠ ᱛᱮᱫᱚ ᱪᱮᱫ ᱮᱢ ᱪᱮᱠᱟ ᱜᱮᱫᱟ? ᱚᱱᱟᱛᱮ ᱤᱧ ᱫᱚ ᱮᱱᱟᱝ ᱠᱷᱚᱱᱤᱧ ᱢᱮᱛᱟᱯᱮ ᱠᱟᱱᱟ, ᱪᱤᱨᱜᱟᱹᱞ ᱵᱚ ᱛᱟᱦᱮᱱᱟ, ᱵᱟᱯᱮ ᱟᱸᱡᱚᱢᱟ᱾ ᱚᱱᱟ ᱫᱚ ᱵᱩᱜᱤᱭᱮᱱᱟ, ᱱᱤᱛᱚᱝ ᱡᱟᱦᱟᱸ ᱞᱮᱠᱟᱛᱮ ᱨᱮᱦᱚᱸ ᱟᱹᱛᱩ ᱫᱤᱥᱚᱢ ᱵᱚ ᱫᱩᱜ ᱫᱚᱦᱚᱭ ᱠᱷᱟᱱ ᱢᱟ ᱞᱚᱜᱚᱱ ᱚᱰᱚᱠ ᱦᱚᱫᱚᱜ ᱯᱮ, ᱠᱩᱲᱤ ᱠᱩᱲᱤ ᱠᱚᱦᱚᱸ ᱟᱞᱚᱯᱮ ᱦᱮᱦᱮᱞᱩᱜ ᱠᱚᱜᱼᱟ᱾ ᱱᱤᱛ ᱠᱷᱚᱱ ᱜᱮ ᱪᱤᱨᱜᱟᱹᱞ ᱛᱟᱦᱮᱱ ᱯᱮ᱾ ᱱᱚᱣᱟ ᱠᱟᱛᱷᱟ ᱫᱚ ᱤᱧ ᱵᱟᱹᱧ ᱵᱟᱰᱟᱭ ᱞᱮᱜᱼᱟ᱾ ᱟᱯᱮᱭᱤᱡ ᱢᱤᱫ ᱦᱚᱲ ᱠᱩᱲᱤ ᱵᱚᱭᱦᱟ ᱜᱮᱭ ᱨᱚᱲ ᱜᱚᱫ ᱟᱠᱟᱜᱼᱟ᱾ ᱮᱱᱛᱮ ᱩᱱᱤᱧ ᱧᱩᱛᱩᱢᱮ ᱜᱮᱭᱟ, ᱢᱮᱱᱫᱚ ᱵᱟᱯᱮ ᱠᱩᱥᱤᱭᱟᱭᱟ, ᱚᱱᱟᱛᱮ ᱵᱟᱹᱧ ᱧᱩᱛᱩᱢᱮ ᱠᱟᱱᱟ᱾ ᱟᱯᱮᱛᱮ ᱵᱟᱲᱮ ᱩᱭᱦᱟᱹᱨᱮ ᱯᱮ ᱟᱨ ᱩᱨᱩᱢ ᱦᱚᱸ ᱩᱨᱩᱢᱮ ᱯᱮ, ᱮᱱᱠᱷᱟᱱ ᱦᱚᱨ ᱯᱮ ᱧᱮᱞ ᱧᱟᱢᱟ᱾ ᱧᱤᱨ᱾ ᱠᱚᱲᱟ ᱠᱚ ᱠᱟᱲᱦᱟ ᱨᱩ ᱟᱛᱮ ᱠᱚ ᱚᱰᱚᱠᱮᱱᱟ, ᱟᱫᱚ ᱠᱚ ᱨᱮᱞᱟᱣᱮᱱᱟ, ᱵᱟᱠᱚ ᱧᱮᱞ ᱧᱟᱢ ᱞᱮᱱᱟ᱾ ᱱᱟᱥᱮ ᱱᱟᱥᱮ ᱛᱮ ᱨᱩ ᱦᱚᱸ ᱛᱷᱤᱨᱮᱱᱟ᱾ ᱢᱟ ᱮᱱᱠᱷᱟᱱ ᱛᱮᱦᱮᱧ ᱱᱚᱰᱮ ᱵᱟᱨᱭᱟ ᱡᱚᱠᱷᱚᱡ ᱤᱧ ᱯᱟᱲᱦᱟᱣ ᱟᱸᱡᱚᱢᱟᱫ ᱵᱚᱱᱟ, 35 ᱟᱨ 36᱾ ᱱᱤᱭᱟᱹ ᱛᱟᱭᱚᱢ ᱟᱨᱦᱚᱸ ᱵᱤᱫᱩ ᱪᱟᱸᱫᱟᱱ ᱜᱟᱭᱟᱱ ᱯᱩᱛᱷᱤ ᱨᱮ ᱡᱟᱦᱟᱸ ᱠᱚ ᱢᱮᱱᱟᱜᱼᱟ, ᱚᱱᱟ ᱠᱚᱦᱚᱸ ᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾